ᱡᱚᱦᱟᱨ ᱜᱮ ᱜᱟᱛᱮ ᱠᱚ, ᱧᱮᱧᱮᱞᱤᱭᱟᱹ ᱠᱚ, ᱱᱚᱣᱟ ᱥᱤᱵᱞᱟᱞ ᱴᱩᱰᱩ ᱫᱟᱠᱟ ᱥᱟᱱᱟᱢ ᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱵᱚᱱ ᱧᱮᱞᱟ ᱞᱩᱜᱩᱵᱩᱨᱩ ᱨᱮ ᱢᱮᱱᱟᱜ ᱞᱩᱜᱩ ᱟᱭᱳᱣᱟᱜ ᱟᱨ ᱞᱩᱜᱩ ᱵᱟᱵᱟᱣᱟᱜ ᱚᱲᱟᱜ᱾ ᱛᱚᱵᱮ ᱪᱟᱞᱟᱜ ᱵᱷᱤᱰᱤᱭᱳ ᱵᱚᱱ ᱮᱦᱚᱵ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱟᱸᱜ ᱞᱩᱜᱩᱵᱩᱨᱩ ᱠᱟᱱ ᱜᱮᱭᱟ᱾ ᱧᱮᱞ ᱫᱟᱲᱮᱭᱟᱜ ᱠᱟᱱ ᱜᱮᱭᱟ, ᱱᱚᱣᱟ ᱞᱩᱜᱩᱵᱩᱨᱩ ᱜᱮ, ᱱᱚᱣᱟ ᱞᱩᱜᱩᱵᱩᱨᱩ ᱜᱮ ᱦᱟᱸᱜ ᱞᱤᱧ ᱱᱤᱛᱚᱜ ᱞᱤᱧ ᱫᱮᱡᱚᱜᱼᱟ᱾ ᱱᱚᱜᱼᱚᱭ ᱱᱤᱛᱚᱜ ᱫᱮᱡᱚᱜ ᱵᱩᱨᱩ ᱫᱚ ᱦᱟᱸᱜ ᱞᱤᱧ ᱮᱦᱚᱵ ᱮᱫᱟ᱾ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱰᱮ ᱵᱳᱨᱰ, ᱚᱸᱰᱮ ᱚᱞ ᱠᱟᱱᱟ ᱞᱩᱜᱩᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ᱾ ᱱᱚᱰᱮ ᱜᱮ ᱵᱩᱨᱩ ᱫᱮᱡᱚᱜ ᱞᱟᱹᱜᱤᱫ ᱫᱚ ᱮᱦᱚᱵᱚᱜ ᱠᱟᱱᱟ, ᱱᱚᱰᱮ ᱠᱷᱚᱱ ᱥᱩᱨᱩ ᱜᱮ᱾ ᱱᱚᱰᱮ ᱜᱮ ᱦᱟᱸᱜ ᱵᱚᱸᱜᱟ ᱵᱩᱨᱩ ᱠᱚ, ᱱᱚᱜᱼᱚᱭ ᱛᱚᱵᱮ ᱧᱮᱞ ᱫᱟᱲᱮᱭᱟᱜ ᱠᱟᱱ ᱜᱮᱭᱟ, ᱱᱚᱛᱮ ᱩᱫᱩᱜ ᱠᱚᱢ ᱠᱮᱢᱮᱨᱟᱢᱮᱱ, ᱱᱚᱣᱟ ᱠᱚᱨᱮ ᱵᱚᱸᱜᱟ ᱵᱩᱨᱩ᱾ ᱫᱮᱞᱟ ᱛᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱚᱨ ᱠᱟᱱᱟ, ᱞᱩᱜᱩᱵᱩᱨᱩ ᱫᱮᱡᱚᱜ ᱦᱚᱨ᱾ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸᱭ ᱠᱚᱜᱮ ᱦᱟᱸᱜ ᱞᱩᱜᱩᱵᱩᱨᱩ ᱦᱟᱸᱜ ᱵᱟᱯᱮ ᱦᱮᱡ ᱵᱟᱲᱟ ᱟᱠᱟᱱᱟ, ᱟᱯᱮ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱦᱚᱨ ᱚᱠᱟ ᱞᱮᱠᱟ ᱦᱮᱱᱟᱜᱼᱟ᱾ ᱵᱟᱹᱲᱤᱡ ᱫᱚ ᱠᱟᱱᱟ, ᱫᱟᱬᱟᱱ ᱦᱚᱸ ᱫᱟᱬᱟᱱ ᱜᱮ, ᱟᱨ ᱱᱚᱣᱟ ᱫᱷᱤᱨᱤ ᱠᱚ ᱦᱮᱱᱟᱜᱼᱟ᱾ ᱵᱩᱨᱩ ᱠᱚ ᱨᱟᱠᱟᱵ ᱛᱮ ᱪᱮᱫ ᱞᱮᱠᱟ ᱵᱩᱡᱷᱟᱹᱜ ᱠᱟᱱᱟ? ᱟᱨ ᱜᱚᱱᱴᱷᱮ ᱛᱮ ᱪᱟᱯᱚ ᱪᱟᱯᱚ ᱛᱤᱧ ᱨᱟᱠᱟᱵ ᱠᱟᱱᱟ᱾ ᱠᱩᱨᱛᱟᱹ ᱠᱷᱚᱱ ᱱᱚᱜᱼᱚ ᱱᱚᱝᱠᱟ ᱛᱩᱫ ᱠᱟᱫᱟ, ᱯᱩᱨᱟᱹᱭ ᱩᱫᱽᱜᱟᱹᱨ ᱪᱟᱵᱟ ᱟᱠᱟᱱᱟ᱾ ᱟᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱫᱟᱬᱟᱱ ᱦᱮᱱᱟᱜᱼᱟ᱾ ᱟᱨ ᱚᱠᱟ ᱞᱮᱠᱟ ᱟᱹᱭᱠᱟᱹᱜ ᱠᱟᱱᱟ? ᱚᱠᱟ ᱞᱮᱠᱟ ᱟᱹᱭᱠᱟᱹᱜ ᱠᱟᱱᱟ? ᱚᱠᱟ ᱞᱮᱠᱟ ᱡᱤᱣᱤ ᱩᱰᱩᱠᱚᱜ ᱞᱮᱠᱟ ᱟᱹᱭᱠᱟᱹᱜ ᱠᱟᱱᱟ᱾ ᱟᱯᱮ ᱠᱚᱦᱚᱸ ᱱᱚᱝᱠᱟ ᱪᱩᱥ ᱠᱚᱫᱚ ᱦᱟᱸᱜ ᱟᱞᱚᱯᱮ ᱦᱚᱨᱚᱜ ᱜᱮ ᱰᱷᱮᱨ ᱧᱚᱜ ᱠᱚᱫᱚ, ᱟᱠᱷᱲᱟ ᱨᱮᱜᱮ ᱵᱟᱯᱮ ᱫᱮᱡ ᱫᱟᱲᱮᱭᱟᱜᱼᱟ᱾ ᱪᱚᱞᱚ ᱛᱚᱵᱮ ᱵᱚᱱ ᱫᱮᱡ ᱞᱮᱱ ᱜᱮ ᱚᱱᱠᱟ ᱜᱮ ᱵᱟᱹᱭ ᱵᱟᱹᱭ ᱛᱮ᱾ ᱟᱹᱰᱤ ᱡᱳᱨᱤᱧ ᱛᱷᱟᱠᱟᱣᱱᱟ ᱦᱟᱱᱛᱮ ᱪᱮᱛᱟᱱ ᱨᱮ᱾ ᱟᱹᱰᱤ ᱡᱳᱨ ᱛᱷᱟᱠᱟᱣᱱᱟ, ᱯᱩᱨᱟᱹ ᱥᱟᱦᱮᱫ ᱦᱚᱸ ᱵᱟᱹᱧ ᱥᱟᱦᱮᱫ ᱫᱟᱲᱮᱭᱟᱜ ᱠᱟᱱᱟ, ᱤᱱᱟᱹᱜ ᱡᱳᱨ ᱫᱟᱬᱟᱱ ᱛᱮ᱾ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱦᱮᱱᱟᱜᱼᱟ᱾ ᱟᱨ ᱠᱩᱨᱛᱟᱹ ᱠᱚᱧ ᱛᱩᱫ ᱠᱮᱫᱟ, ᱩᱫᱽᱜᱟᱹᱨ ᱫᱟᱜ ᱠᱚ ᱡᱚᱨᱚᱭᱮᱱ ᱛᱤᱧᱟ, ᱟᱹᱰᱤ ᱡᱳᱨ ᱛᱷᱟᱠᱟᱣ ᱦᱚᱧ ᱛᱷᱟᱠᱟᱣᱱᱟ᱾ ᱫᱮᱞᱟ, ᱪᱮᱛᱟᱱ ᱧᱮᱞ ᱫᱟᱲᱮᱭᱟᱜ ᱠᱟᱱ ᱜᱮᱭᱟ᱾ ᱡᱟᱦᱟᱸᱭ ᱠᱚᱣᱟᱜ ᱚᱱᱠᱟ ᱥᱮᱱᱰᱮᱞ ᱠᱚᱦᱚᱸ ᱠᱩᱲᱤ ᱦᱚᱯᱚᱱ ᱠᱚᱫᱚ ᱦᱟᱸᱜ ᱱᱚᱣᱟ ᱜᱤᱧ ᱞᱟᱹᱭ ᱟᱯᱮ ᱛᱟᱵᱚᱱᱟ, ᱟᱨ ᱥᱮᱱᱰᱮᱞ ᱠᱚᱫᱚ ᱦᱟᱸᱜ ᱟᱞᱚᱯᱮ ᱦᱚᱨᱚᱜ ᱟᱹᱜᱩᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱚᱠᱟ ᱞᱮᱠᱟ ᱦᱮᱱᱟᱜᱼᱟ᱾ ᱚᱱᱟᱛᱮ ᱪᱟᱯᱯᱟᱞ ᱠᱚᱫᱚ ᱦᱟᱸᱜ ᱠᱩᱴᱩᱝ ᱠᱟᱛᱮ ᱟᱨ ᱮᱠᱷᱮᱱ ᱡᱟᱸᱜᱟ᱾ ᱱᱚᱣᱟ ᱫᱚ ᱦᱟᱸᱜ ᱟᱹᱞᱤᱧ ᱫᱚ ᱱᱚᱣᱟ ᱢᱩᱨᱯᱟᱹ ᱫᱩᱨᱠᱟᱱ ᱛᱮᱞᱤᱧ ᱦᱮᱡ ᱮᱱᱟ, ᱱᱚᱣᱟ ᱦᱚᱨ ᱯᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱦᱚᱨ ᱫᱚ ᱪᱟᱞᱟᱣ ᱱᱚᱣᱟ ᱪᱚᱨᱜᱚᱢᱟ, ᱪᱚᱨᱜᱚᱢᱟ ᱥᱮᱫ ᱠᱷᱚᱱ ᱦᱮᱡ ᱫᱟᱲᱮᱭᱟᱜᱼᱟ ᱱᱚᱣᱟ ᱦᱚᱨ ᱛᱮᱫᱚ᱾ ᱱᱚᱰᱮ ᱚᱞ ᱠᱟᱱ ᱜᱮᱭᱟ ᱰᱟᱭᱨᱮᱠᱥᱚᱱ ᱠᱚ, ᱧᱮᱞ ᱫᱟᱲᱮᱭᱟᱜ ᱠᱟᱱ ᱜᱮᱭᱟ ᱯᱮ᱾ ᱟᱫᱚ ᱛᱚᱵᱮ ᱦᱟᱱᱛᱮ ᱫᱚ ᱞᱩᱜᱩᱵᱩᱨᱩ ᱠᱟᱱᱟ, ᱚᱱᱮ ᱚᱱᱛᱮ ᱜᱮᱵᱚᱱ ᱫᱮᱡᱚᱜᱼᱟ᱾ ᱦᱟᱱᱛᱮ ᱩᱫᱩᱜ ᱛᱟᱵᱚᱱ ᱢᱮ ᱠᱮᱢᱮᱨᱟ᱾ ᱦᱮᱸ, ᱚᱱᱮ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱜᱮ ᱦᱟᱸᱜ ᱵᱚᱱ ᱫᱮᱡᱚᱜ ᱠᱟᱱᱟ᱾ ᱟᱨ ᱚᱸᱰᱮ ᱢᱤᱫᱴᱮᱱ ᱵᱚᱸᱜᱟ ᱡᱟᱭᱜᱟ ᱠᱚ ᱦᱮᱱᱟᱜᱼᱟ, ᱫᱮᱞᱟ ᱚᱱᱟ ᱵᱚᱸᱜᱟ ᱡᱟᱭᱜᱟ ᱵᱚᱱ ᱧᱮᱞ ᱞᱮᱜᱮ᱾ ᱱᱚᱰᱮ ᱵᱚᱱ ᱧᱮᱞᱟ, ᱦᱟᱱᱮ ᱱᱚᱣᱟ ᱫᱟᱠᱟ ᱡᱚᱢ ᱵᱮᱲᱟ ᱠᱟᱱᱟ, ᱱᱚᱣᱟ ᱫᱚ ᱫᱟᱠᱟ ᱡᱚᱢ ᱵᱮᱲᱟ ᱴᱷᱟᱶ ᱠᱟᱱᱟ᱾ ᱱᱚᱣᱟ ᱫᱚ ᱟᱫᱷᱟ ᱵᱩᱨᱩ ᱵᱚᱱ ᱥᱮᱴᱮᱨ ᱮᱱᱟ, ᱟᱨ ᱦᱟᱸᱜ ᱦᱩᱭ ᱟᱨ ᱢᱤᱫ ᱵᱩᱨᱩ ᱥᱟᱨᱮᱡ ᱠᱟᱱᱟ, ᱚᱱᱟ ᱵᱚᱱ ᱫᱮᱞᱟ ᱵᱚᱱ ᱧᱮᱞ ᱞᱮᱜᱮ᱾ ᱱᱚᱰᱮ ᱫᱚ ᱦᱟᱸᱜ ᱪᱤᱞᱤ ᱵᱚᱸᱜᱟ ᱠᱟᱱ ᱛᱟᱵᱚᱱᱟ? ᱱᱟᱭᱠᱮ᱾ ᱱᱟᱭᱠᱮ ᱱᱚᱰᱮ ᱦᱤᱡᱩᱜ ᱢᱮ᱾ ᱦᱟᱱᱛᱮ ᱠᱷᱚᱡ ᱵᱤᱱ ᱧᱮᱞ ᱠᱟᱱᱟ᱾ ᱩᱱᱤ ᱱᱟᱭᱠᱮ ᱵᱟᱵᱟ ᱱᱚᱛᱮ ᱠᱷᱚᱱ, ᱱᱚᱛᱮ ᱡᱷᱟᱹᱞᱚᱜ᱾ ᱱᱟᱭᱠᱮ ᱵᱟᱵᱟ ᱵᱚᱱ ᱧᱮᱞ ᱫᱟᱲᱮᱭᱟᱭ ᱠᱟᱱ ᱜᱮᱭᱟ᱾ ᱱᱩᱭ ᱫᱚ ᱦᱟᱸᱜ ᱱᱚᱰᱮ ᱞᱟᱹᱭ ᱟᱵᱚᱱᱟ ᱱᱚᱰᱮ ᱵᱚᱸᱜᱟ ᱵᱩᱨᱩ ᱱᱚᱰᱮ ᱪᱮᱫ ᱠᱚ ᱞᱟᱜᱟᱜ ᱠᱟᱱᱟ, ᱪᱮᱫ ᱵᱚᱸᱜᱟ ᱠᱟᱱᱟ᱾ ᱫᱮᱞᱟ ᱱᱚᱰᱮ ᱠᱚ ᱱᱟᱭᱠᱮ ᱵᱟᱵᱟ ᱵᱚᱱ ᱧᱮᱞ ᱫᱟᱲᱮᱭᱟᱜᱼᱟ᱾ ᱢᱟᱥᱮ᱾ ᱥᱤᱵ ᱡᱤ ᱯᱟᱨᱵᱚᱛᱤ᱾ ᱥᱤᱵ ᱡᱤ ᱯᱟᱨᱵᱚᱛᱤ ᱠᱟᱱᱟ? ᱟᱫᱚ ᱥᱟᱱᱛᱟᱲ ᱢᱟᱠᱚ ᱞᱟᱹᱭ ᱱᱚᱣᱟ ᱥᱤᱵ ᱡᱤ ᱵᱟᱵᱟ ᱠᱚᱢᱟ ᱵᱟᱝ ᱠᱟᱱᱟ ᱦᱚᱲ ᱠᱚ᱾ ᱦᱮᱸ? ᱛᱮ ᱜᱚ, ᱱᱟᱭᱠᱮ ᱵᱟᱵᱟ᱾ ᱧᱮᱞ ᱫᱟᱲᱮᱭᱟᱜ ᱯᱮ, ᱱᱚᱣᱟ ᱫᱚ ᱦᱟᱸᱜ ᱥᱤᱵ ᱡᱤ ᱠᱟᱱᱟ, ᱟᱨ ᱦᱟᱹᱱᱤᱴᱟᱜ ᱫᱚ? ᱢᱟᱱᱮ ᱥᱤᱵ ᱡᱤ ᱯᱟᱨᱵᱚᱛᱤ᱾ ᱚ, ᱥᱤᱵ ᱡᱤ ᱯᱟᱨᱵᱚᱛᱤ ᱠᱟᱱᱟ? ᱫᱮᱞᱟ᱾ ᱤᱧ ᱫᱚ ᱱᱟᱭᱠᱮ ᱦᱟᱲᱟᱢ ᱠᱟᱱ ᱛᱟᱵᱚᱱᱟ, ᱧᱮᱞ ᱫᱟᱲᱮ ᱠᱟᱱ ᱜᱮᱭᱟ ᱵᱚᱱ᱾ ᱱᱩᱠᱩ ᱫᱚ ᱦᱟᱸᱜ ᱵᱚᱸᱜᱟ ᱵᱩᱨᱩ ᱠᱟᱛᱮ ᱠᱚ ᱦᱤᱡᱩᱜ ᱠᱟᱱᱟ ᱪᱮᱛᱟᱱ ᱵᱩᱨᱩ ᱠᱷᱚᱱ, ᱧᱮᱞ ᱫᱟᱲᱮ ᱠᱚ ᱠᱟᱱ ᱜᱮᱭᱟ ᱵᱚᱱ᱾ ᱱᱩᱠᱩ ᱫᱚ ᱥᱚᱵ ᱵᱚᱸᱜᱟ ᱵᱩᱨᱩ ᱵᱟᱞᱟ ᱠᱷᱚᱱ ᱠᱚ ᱨᱩᱣᱟᱹᱲᱚᱜ ᱠᱟᱱᱟ᱾ ᱟᱨ ᱦᱟᱱᱛᱮ ᱛᱚ ᱟᱫᱷᱟ ᱵᱩᱨᱩ ᱫᱮᱡ ᱠᱟᱛᱮ ᱪᱮᱫ ᱞᱮᱠᱟᱢ ᱵᱩᱡᱽ ᱫᱟ? ᱟᱹᱰᱤ ᱡᱳᱨ ᱛᱷᱟᱠᱟᱣ ᱜᱮᱞᱤᱧ ᱟᱹᱭᱠᱟᱹᱣ ᱫᱟ᱾ ᱯᱩᱨᱟᱹ ᱱᱚᱣᱟ ᱠᱚ ᱠᱟᱴᱟ ᱠᱚ ᱜᱩᱸᱰᱩ ᱠᱚ ᱦᱟᱹᱥᱩᱭᱮᱫ ᱞᱤᱧᱟ᱾ ᱯᱩᱨᱟᱹ ᱡᱳᱨ ᱦᱟᱹᱥᱩᱧ ᱠᱟᱱ ᱜᱮᱭᱟ᱾ ᱟᱨ ᱛᱷᱟᱠᱟᱣ ᱢᱟ ᱥᱟᱦᱮᱫ ᱦᱚᱸ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟᱧ ᱥᱟᱦᱮᱫ ᱫᱟ᱾ ᱟᱨ ᱩᱫᱽᱜᱟᱹᱨ ᱫᱟᱜ ᱫᱚ ᱯᱩᱨᱟᱹ ᱰᱷᱮᱨ ᱡᱚᱢᱚᱲᱚ ᱠᱟᱱ ᱜᱮᱭᱟ᱾ ᱫᱟᱜ ᱦᱚᱸ ᱛᱮᱛᱟᱝ ᱠᱟᱱ ᱜᱮᱭᱟ᱾ ᱟᱯᱮ ᱯᱮ ᱦᱤᱡᱩᱜ ᱠᱷᱟᱱ ᱫᱚ ᱫᱟᱜ ᱠᱚᱦᱚᱸ ᱵᱚᱛᱚᱞ ᱛᱚᱨᱟᱭ, ᱥᱚᱸᱜᱮ ᱛᱚᱨᱟᱭ ᱯᱮ᱾ ᱟᱹᱰᱤ ᱡᱳᱨ ᱛᱷᱟᱠᱟᱣ ᱠᱟᱱᱟ᱾ ᱟᱨ ᱠᱷᱟᱡ ᱫᱚ ᱱᱚᱣᱟ ᱵᱤᱪ ᱨᱮᱫᱚ ᱵᱟᱯᱮ ᱧᱟᱢᱟ, ᱚᱱᱛᱮ ᱵᱤᱪ ᱨᱮ ᱧᱟᱢᱚᱜ ᱠᱟᱱ ᱜᱮᱭᱟ ᱱᱟᱞᱟ ᱠᱚ᱾ ᱟᱨ ᱚᱸᱰᱮ ᱦᱚᱸᱯᱮ ᱧᱩᱭ ᱜᱮᱭᱟ, ᱢᱮᱱᱠᱷᱟᱱ ᱱᱚᱣᱟ ᱵᱤᱪ ᱨᱮ ᱦᱟᱸᱜ ᱵᱟᱯᱮ ᱧᱩ ᱫᱟᱲᱮᱭᱟᱜᱼᱟ᱾ ᱚᱱᱟᱛᱤᱧ ᱞᱟᱹᱭ ᱯᱮ, ᱚᱱᱟ ᱵᱚᱛᱚᱞ ᱨᱮᱦᱚᱸ ᱫᱟᱜ ᱥᱚᱸᱜᱮ ᱛᱚᱨᱟᱭ ᱛᱟᱵᱚᱱ ᱯᱮ᱾ ᱛᱚᱵᱮ ᱫᱮᱞᱟ ᱞᱟᱦᱟ ᱥᱮᱫ ᱵᱚᱱ᱾ ᱞᱟᱹᱭ ᱢᱮ, ᱨᱟᱠᱟᱵ ᱠᱟᱛᱮ ᱪᱮᱫ ᱞᱮᱠᱟᱢ ᱵᱩᱡᱷᱟᱹᱣ ᱫᱟ? ᱟᱨ ᱨᱟᱠᱟᱵ ᱜᱮ ᱦᱟᱸᱜ ᱞᱤᱧ ᱟᱹᱭᱠᱟᱹᱣ ᱫᱟ ᱟᱹᱰᱤ ᱡᱳᱨ ᱜᱮ ᱦᱟᱸᱜ᱾ ᱱᱤᱛᱚᱜ ᱫᱚ ᱦᱟᱸᱜ ᱟᱹᱞᱤᱧ ᱫᱚ ᱱᱚᱣᱟᱴᱟᱜ ᱦᱚᱨ ᱛᱮᱞᱤᱧ ᱨᱟᱠᱟᱵ ᱠᱟᱱᱟ, ᱱᱚᱣᱟ ᱧᱮᱞ ᱫᱟᱲᱮᱭᱟᱜ, ᱱᱚᱣᱟ ᱛᱮ ᱟᱹᱞᱤᱧ ᱫᱚᱞᱤᱧ ᱨᱟᱠᱟᱵ ᱠᱟᱱᱟ᱾ ᱟᱨ ᱱᱚᱣᱟ ᱫᱚ ᱦᱟᱸᱜ ᱞᱟᱞᱯᱩᱱᱤᱭᱟᱹ ᱦᱚᱨ ᱪᱟᱞᱟᱣ ᱮᱱᱟ, ᱞᱟᱞᱯᱩᱱᱤᱭᱟᱹ ᱜᱷᱟᱱᱴᱟ ᱵᱟᱲᱤ᱾ ᱧᱮᱞ ᱫᱟᱲᱮᱭᱟᱜ ᱠᱟᱱ ᱜᱮᱭᱟ ᱯᱮ᱾ ᱫᱮᱞᱟ ᱛᱚᱵᱮ ᱦᱟᱸᱜ ᱞᱤᱧ ᱛᱤᱭᱳᱜ ᱠᱮᱫᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱵᱳᱨᱰ ᱨᱮ, ᱱᱚᱜᱼᱚᱭ ᱵᱚᱱ ᱚᱞ ᱠᱟᱫᱟ ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ ᱥᱟᱹᱜᱩᱱ ᱫᱟᱨᱟᱢ᱾ ᱱᱤᱛᱚᱜ ᱦᱚᱸᱵᱚᱱ ᱛᱤᱭᱳᱜ ᱠᱟᱫᱟ, ᱧᱮᱞ ᱫᱟᱲᱮᱭᱟᱜ ᱠᱟᱱ ᱜᱮᱭᱟ ᱵᱚᱱ ᱱᱚᱰᱮ ᱵᱳᱨᱰ ᱨᱮ᱾ ᱫᱮᱞᱟ ᱛᱚᱵᱮ ᱵᱚᱱ ᱧᱮᱞ ᱞᱮᱜᱮ ᱱᱚᱣᱟ ᱦᱚᱨ ᱛᱮᱜᱮ ᱦᱟᱸᱜ ᱯᱟᱞᱮ ᱦᱮᱱᱟᱜᱼᱟ᱾ ᱱᱤᱛᱚᱜ ᱫᱚ ᱦᱟᱸᱜ ᱞᱤᱧ ᱛᱤᱭᱳᱜ ᱠᱮᱫᱟ, ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱦᱟᱸᱜ ᱪᱚᱵᱩᱛᱟᱨ ᱠᱚᱠᱚ ᱵᱮᱱᱟᱣ ᱠᱟᱫᱟ ᱱᱚᱰᱮ ᱫᱚ ᱫᱩᱲᱩᱵ ᱵᱟᱲᱟ ᱞᱟᱹᱜᱤᱫ᱾ ᱟᱨ ᱱᱤᱛᱚᱜ ᱫᱚᱞᱤᱧ ᱛᱤᱭᱳᱜ ᱠᱮᱫᱟ, ᱥᱮᱴᱮᱨ ᱠᱮᱫᱟᱞᱤᱧ ᱞᱩᱜᱩ ᱵᱩᱨᱩ, ᱞᱩᱜᱩ ᱵᱟᱵᱟ ᱞᱩᱜᱩ ᱟᱭᱳᱣᱟᱜ ᱚᱲᱟᱜ᱾ ᱛᱚᱵᱮ ᱫᱮᱞᱟ ᱦᱟᱱᱮ ᱦᱟᱱᱛᱮ ᱞᱩᱜᱩ ᱵᱟᱵᱟ ᱞᱩᱜᱩ ᱟᱭᱳᱣᱟᱜ ᱚᱲᱟᱜ ᱫᱚ ᱦᱮᱱᱟᱜᱼᱟ᱾ ᱫᱮᱞᱟ ᱚᱱᱛᱮ ᱵᱚᱱ ᱧᱮᱞ ᱞᱮᱜᱮ᱾ ᱱᱤᱛᱚᱜ ᱵᱚᱱ ᱧᱮᱞ ᱠᱮᱫᱟ, ᱱᱚᱣᱟ ᱵᱚᱱ ᱥᱮᱴᱮᱨ ᱮᱱᱟ᱾ ᱟᱨ ᱞᱩᱜᱩ ᱵᱟᱵᱟ, ᱞᱩᱜᱩ ᱟᱭᱳᱣᱟᱜ ᱨᱟᱪᱟ ᱧᱮᱞ ᱫᱟᱲᱮᱭᱟᱜ ᱠᱟᱱ ᱜᱮᱭᱟ᱾ ᱨᱟᱪᱟ ᱫᱚ ᱠᱟᱱ ᱛᱟᱭᱟ᱾ ᱟᱨ ᱦᱟᱱᱛᱮ ᱨᱮ ᱦᱟᱸᱜ ᱞᱩᱜᱩ ᱵᱟᱵᱟ, ᱞᱩᱜᱩ ᱟᱭᱳ ᱫᱚ ᱫᱩᱣᱟᱹᱨ ᱠᱟᱱᱟ᱾ ᱛᱚ ᱚᱸᱰᱮ ᱵᱚᱱ ᱧᱮᱞ ᱞᱮᱜᱮ᱾ ᱱᱚᱣᱟ ᱫᱚ ᱧᱩᱭ ᱞᱟᱹᱜᱤᱫ ᱠᱟᱱᱟ, ᱱᱚᱣᱟ ᱯᱩᱠᱷᱨᱤ ᱫᱚ᱾ ᱟᱨ ᱱᱚᱣᱟ ᱠᱷᱚᱱ ᱞᱟᱛᱟᱨ ᱨᱮᱫᱚ ᱩᱢᱩᱜ ᱞᱟᱹᱜᱤᱫ ᱦᱮᱱᱟᱜᱼᱟ᱾ ᱱᱤᱛᱚᱜ ᱫᱚᱞᱤᱧ ᱛᱤᱭᱳᱜ ᱮᱱᱟ, ᱧᱮᱞ ᱫᱟᱲᱮᱭᱟᱜ ᱠᱟᱱ ᱜᱮᱭᱟ ᱯᱮ, ᱚᱸᱰᱮ ᱫᱚ ᱯᱩᱱᱟᱹᱭ ᱛᱷᱟᱱ ᱜᱟᱲ᱾ ᱥᱮᱴᱮᱨ ᱮᱱᱟᱞᱤᱧ ᱞᱩᱜᱩ ᱵᱩᱨᱩ, ᱞᱩᱜᱩ ᱵᱟᱵᱟ, ᱞᱩᱜᱩ ᱟᱭᱳᱣᱟᱜ ᱚᱲᱟᱜ᱾ ᱚᱱᱛᱮ ᱫᱚ ᱫᱩᱣᱟᱹᱨ ᱠᱟᱱ ᱛᱟᱭᱟ᱾ ᱱᱚᱣᱟ ᱜᱮ ᱫᱩᱣᱟᱹᱨ ᱫᱚ ᱠᱟᱱᱟ, ᱧᱮᱞ ᱫᱟᱲᱮᱭᱟᱜ ᱠᱟᱱ ᱜᱮᱭᱟ᱾ ᱱᱚᱣᱟ ᱛᱮᱜᱮ ᱠᱚ ᱵᱚᱞᱚᱜᱼᱟ ᱵᱚᱸᱜᱟ ᱵᱩᱨᱩ ᱞᱟᱹᱜᱤᱫ ᱫᱚ᱾ ᱱᱚᱣᱟ ᱜᱮ ᱞᱩᱜᱩ ᱵᱟᱵᱟ, ᱞᱩᱜᱩ ᱟᱭᱳᱣᱟᱜ ᱫᱚ ᱫᱩᱣᱟᱹᱨ ᱫᱚ ᱠᱟᱱᱟ, ᱧᱮᱞ ᱮᱫᱟ ᱵᱚᱱ᱾ ᱱᱤᱛᱚᱜ ᱫᱚ ᱫᱩᱣᱟᱹᱨ ᱞᱤᱧ ᱵᱚᱞᱚᱜ ᱠᱟᱱᱟ᱾ ᱫᱮᱞᱟ ᱞᱩᱜᱩ ᱵᱟᱵᱟ, ᱞᱩᱜᱩ ᱟᱭᱳ ᱵᱚᱱ ᱧᱮᱞ ᱠᱤᱱᱟ ᱵᱷᱤᱛᱨᱤ ᱨᱮ᱾ ᱱᱤᱛᱚᱜ ᱫᱚᱞᱤᱧ ᱵᱚᱞᱚᱭᱮᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱧᱩᱛ ᱦᱮᱱᱟᱜᱼᱟ, ᱚᱠᱟ ᱞᱮᱠᱟ ᱦᱮᱱᱟᱜᱼᱟ᱾ ᱵᱟ ᱩᱨᱩᱢᱚᱜ ᱠᱟᱱᱟ, ᱧᱩᱛ ᱜᱮᱭᱟ᱾ ᱱᱤᱨᱟᱡᱽ, ᱵᱟᱢ ᱮᱥᱠᱟᱨᱚᱜ ᱠᱟᱱᱟ? ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱵᱚᱛᱚᱨ ᱧᱮᱞᱚᱜ ᱠᱟᱱᱟ᱾ ᱚᱱᱟ ᱵᱩᱨᱩ, ᱱᱚᱣᱟ ᱫᱚ ᱫᱷᱤᱨᱤ ᱠᱚᱨᱮᱱᱟᱜ ᱠᱟᱱ ᱜᱮᱭᱟ ᱥᱚᱵ, ᱧᱮᱞ ᱫᱟᱲᱮᱭᱟᱜ ᱠᱟᱱ ᱜᱮᱭᱟ ᱵᱚᱱ ᱫᱷᱤᱨᱤ᱾ ᱚᱱᱟ ᱠᱚᱫᱚ ᱥᱚᱵ ᱫᱷᱤᱨᱤ ᱛᱮᱜᱮ ᱩᱱᱟᱹᱜ ᱢᱚᱡᱽ ᱵᱮᱱᱟᱣ ᱟᱠᱟᱱᱟ᱾ ᱟᱨ ᱱᱚᱰᱮ ᱫᱚ ᱦᱟᱸᱜ ᱥᱚᱢᱤᱛᱤ ᱵᱟᱞᱟ ᱵᱟᱠᱷᱨᱟ ᱠᱚ ᱫᱚᱦᱚ ᱠᱟᱫᱟ ᱥᱟᱢᱟᱱ ᱠᱚ ᱞᱟᱹᱜᱤᱫ᱾ ᱱᱚᱣᱟ ᱠᱚᱨᱮ ᱫᱚ ᱥᱚᱵ ᱵᱚᱸᱜᱟ ᱵᱩᱨᱩ ᱠᱟᱱᱟ ᱠᱚ᱾ ᱪᱤᱞᱤ ᱠᱚᱪᱚ ᱱᱚᱰᱮ ᱵᱟᱝ ᱚᱞ ᱠᱟᱱᱛᱮ ᱪᱤᱠᱟᱹ ᱵᱟᱲᱟᱭᱟ ᱱᱚᱣᱟ ᱠᱚᱫᱚ ᱪᱤᱞᱤ ᱠᱚ ᱵᱚᱸᱜᱟ ᱵᱩᱨᱩ ᱠᱟᱱᱟ ᱠᱚ᱾ ᱚᱱᱟ ᱠᱚᱨᱮ ᱠᱚ ᱚᱞ᱾ ᱱᱚᱰᱮ ᱢᱤᱫᱴᱮᱱ ᱵᱚᱸᱜᱟ ᱫᱮᱡ ᱠᱟᱣᱫᱮᱭᱟ, ᱞᱩᱜᱩ ᱵᱟᱵᱟ ᱞᱩᱜᱩ ᱟᱭᱳ ᱫᱮᱡ ᱠᱟᱣᱫᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱚᱸᱰᱮ ᱚᱞ ᱠᱟᱱ ᱜᱮ ᱵᱟᱝ ᱩᱨᱩᱢᱚᱜ ᱠᱟᱱᱟ, ᱪᱮᱫ ᱪᱚ ᱚᱞ ᱠᱟᱱ᱾ ᱱᱩᱭ ᱫᱚ ᱦᱟᱸᱜ ᱞᱩᱜᱩ ᱟᱭᱳ ᱠᱟᱱᱟᱭ, ᱞᱩᱜᱩ ᱟᱭᱳ, ᱞᱩᱜᱩ ᱛᱷᱟᱱ ᱠᱟᱱᱟ ᱫᱚ᱾ ᱩᱱᱠᱩ ᱫᱚ ᱵᱚᱸᱜᱟ ᱠᱷᱚᱡ ᱠᱚ ᱨᱩᱣᱟᱹᱲ ᱦᱤᱡᱩᱜ ᱠᱟᱱᱟ, ᱧᱮᱞ ᱫᱟᱲᱮ ᱠᱚ ᱠᱟᱱ ᱜᱮᱭᱟ ᱵᱚᱱ᱾ ᱱᱚᱛᱮ ᱠᱷᱚᱡ᱾ ᱱᱚᱣᱟ ᱫᱚ ᱦᱟᱸᱜ ᱵᱟᱝ, ᱱᱚᱰᱮ ᱫᱚ ᱵᱟᱝ ᱚᱞ ᱵᱟᱲᱟ ᱠᱟᱱᱟ᱾ ᱱᱚᱰᱮ ᱦᱚᱸ ᱠᱟᱱ ᱜᱮ ᱢᱤᱫᱴᱮᱱ ᱵᱚᱸᱜᱟ ᱡᱟᱭᱜᱟ ᱠᱟᱱ ᱜᱮ, ᱵᱟᱝ ᱚᱞ ᱵᱟᱲᱟ ᱠᱟᱱᱟ᱾ ᱱᱚᱰᱮ ᱢᱤᱫᱴᱮᱱ, ᱱᱩᱭ ᱫᱚ ᱦᱟᱸᱜ ᱰᱟᱝᱨᱟ ᱠᱟᱱᱟ, ᱧᱮᱞ ᱫᱟᱲᱮ ᱠᱟᱱ ᱜᱮᱭᱟ ᱵᱚᱱ᱾ ᱟᱨ ᱚᱱᱟ ᱫᱚ ᱦᱟᱸᱜ ᱪᱮᱛᱟᱱ ᱞᱩᱜᱩ ᱵᱟᱵᱟᱣᱟᱜ ᱫᱩᱣᱟᱹᱨ ᱵᱚᱱ ᱪᱟᱞᱟᱜ ᱠᱟᱱᱟ᱾ ᱟᱨ ᱟᱹᱰᱤ ᱡᱷᱟᱹᱞ ᱠᱷᱚᱱᱟᱜ ᱜᱮᱞᱮ ᱦᱤᱡᱩᱜ ᱠᱟᱱᱟ ᱦᱟᱸᱜ, ᱮᱠᱫᱚᱢ ᱡᱷᱟᱲᱠᱷᱚᱸᱰ ᱨᱮᱱᱟᱜ ᱢᱩᱪᱟᱹᱫ ᱩᱲᱤᱥᱥᱟ ᱵᱟᱝᱜᱟᱞ ᱥᱤᱢᱟᱹ, ᱮᱠᱫᱚᱢ ᱜᱷᱟᱴᱥᱤᱞᱟᱹ ᱠᱷᱚᱱᱟᱜ 25 ᱠᱤᱞᱳᱢᱤᱴᱟᱨ ᱦᱟᱱᱛᱮ᱾ ᱵᱚᱰᱟᱨ ᱨᱮ᱾ ᱵᱚᱰᱟᱨ ᱪᱟᱹᱠᱩᱞᱤᱭᱟᱹ᱾ ᱦᱮᱸ, ᱵᱚᱰᱟᱨ ᱪᱟᱹᱠᱩᱞᱤᱭᱟᱹ ᱠᱷᱚᱱᱟᱜ᱾ ᱞᱩᱜᱩ ᱵᱟᱵᱟᱣᱟᱜ ᱵᱚᱱ ᱛᱤᱭᱳᱜ ᱠᱮᱫᱟ ᱫᱩᱣᱟᱹᱨ᱾ ᱟᱨ ᱧᱮᱞ ᱫᱟᱲᱮᱭᱟᱜ ᱠᱟᱱ ᱜᱮᱭᱟ, ᱱᱚᱰᱮ ᱚᱞ ᱠᱟᱫᱟ ᱠᱚ ᱟᱱᱛᱟᱨᱨᱟᱥᱴᱨᱤᱭᱚ ᱯᱩᱱᱟᱹᱭ ᱛᱷᱟᱱ ᱥᱟᱨᱱᱟ ᱢᱟᱦᱟ ᱫᱷᱚᱨᱚᱢ ᱜᱟᱲ ᱠᱟᱱᱟ ᱱᱚᱣᱟ᱾ ᱧᱮᱞ ᱫᱟᱲᱮᱭᱟᱜ ᱠᱟᱱ ᱜᱮᱭᱟ, ᱚᱞ ᱠᱟᱫᱟ ᱠᱚ ᱱᱚᱰᱮ, ᱚᱱᱟ ᱠᱚ ᱯᱳᱥᱴᱟᱨ ᱠᱚ ᱞᱟᱜᱟᱣ ᱠᱟᱫᱟ᱾ ᱱᱚᱣᱟ ᱜᱮ ᱞᱩᱜᱩ ᱵᱟᱵᱟᱣᱟᱜ ᱠᱟᱱ ᱫᱚ ᱠᱟᱱᱟ ᱢᱮᱱ ᱫᱩᱣᱟᱹᱨ ᱫᱚ, ᱢᱮᱱ ᱜᱩᱯᱷᱟ᱾ ᱟᱹᱰᱤ ᱱᱟᱯᱟᱭ᱾ ᱟᱫᱚ ᱱᱚᱰᱮ ᱫᱚ ᱵᱚᱸᱜᱟ ᱵᱩᱨᱩ ᱦᱩᱭᱮᱱ ᱛᱟᱵᱚᱱᱟ? ᱦᱩᱭᱱᱟ᱾ ᱟᱫᱚ ᱵᱚᱸᱜᱟ ᱵᱩᱨᱩ ᱫᱚ ᱪᱮᱫ ᱞᱮᱠᱟ ᱵᱚᱱ ᱦᱩᱭ ᱞᱮᱫᱟ? ᱦᱮᱸ? ᱞᱟᱹᱭ ᱛᱟᱵᱚᱱ ᱵᱮᱴᱟ᱾ ᱞᱟᱹᱭ ᱵᱮᱱ, ᱞᱟᱹᱭ᱾ ᱵᱚᱸᱜᱟ ᱵᱩᱨᱩ ᱜᱷᱟᱹᱲᱤ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱪᱪᱷᱟ, ᱵᱮᱥ ᱜᱮ, ᱱᱟᱯᱟᱭ ᱜᱮ? ᱨᱟᱠᱟᱵ ᱜᱷᱟᱱᱴᱟ ᱫᱚ ᱪᱮᱫ ᱞᱮᱠᱟ ᱵᱩᱡᱷᱟᱹᱜ ᱠᱟᱱ ᱛᱟᱦᱮᱱᱟ? ᱢᱚᱡᱽ ᱜᱮ᱾ ᱟᱫᱚ ᱱᱚᱝᱠᱟ ᱜᱮ ᱫᱤᱥᱟᱹ ᱩᱭᱦᱟᱹᱨ ᱠᱟᱛᱮ ᱯᱮ ᱦᱤᱡᱩᱜ ᱜᱮᱭᱟ? ᱟᱪᱪᱷᱟ, ᱟᱪᱪᱷᱟ, ᱴᱷᱤᱠ, ᱟᱹᱰᱤ ᱟᱹᱰᱤ ᱥᱟᱨᱦᱟᱣ᱾ ᱟᱹᱞᱤᱧ ᱩᱰᱩᱠ ᱮᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱰᱮ ᱜᱮ ᱠᱟᱱᱟ ᱞᱩᱜᱩ ᱵᱟᱵᱟᱣᱟᱜ ᱫᱚ ᱚᱲᱟᱜ᱾ ᱩᱰᱩᱠᱚᱜ ᱦᱚᱨ ᱠᱟᱱᱟ᱾ ᱱᱚᱣᱟ ᱠᱚᱫᱚ ᱫᱚᱠᱟᱱ ᱚᱲᱟᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱮ ᱤᱱᱠᱟᱹ ᱱᱚᱰᱮᱱᱟᱜ ᱫᱚᱠᱟᱱ ᱚᱲᱟᱜ ᱫᱚ᱾ ᱱᱚᱰᱮ ᱠᱚ ᱫᱚᱠᱟᱱ ᱠᱟᱫᱟ, ᱪᱮᱫ ᱠᱚ ᱧᱮᱞ ᱫᱟᱲᱮᱭᱟᱜ ᱠᱟᱱ ᱛᱟᱞᱟᱝ ᱵᱚᱱ ᱧᱮᱞ ᱠᱮ᱾ ᱪᱮᱫ ᱠᱟᱱᱟ ᱱᱚᱰᱮ ᱠᱚ? ᱚᱱᱟ ᱠᱚ ᱦᱟᱸᱜ ᱠᱚ ᱫᱚᱠᱟᱱ ᱠᱟᱫᱟ ᱱᱚᱰᱮ᱾ ᱦᱳᱭ᱾ ᱠᱟᱫᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱣᱟ ᱫᱚ ᱦᱟᱸᱜ ᱞᱩᱜᱩ ᱵᱟᱵᱟ ᱞᱩᱜᱩ ᱟᱭᱳᱣᱟᱜ ᱚᱲᱟᱜ ᱜᱮ ᱫᱚᱦᱚ ᱠᱟᱫᱟ, ᱚᱱᱟ ᱜᱮ ᱫᱚᱠᱟᱱ ᱠᱟᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ᱾ ᱦᱚᱲ ᱠᱟᱱ ᱜᱮᱭᱟ ᱜᱚᱢᱠᱮ? ᱦᱮᱸ, ᱱᱚᱣᱟ ᱫᱚ ᱦᱟᱸᱜ ᱪᱮᱫ ᱞᱮᱠᱟ? ᱱᱚᱣᱟ ᱡᱚᱦᱟᱨ ᱞᱩᱜᱩ ᱵᱟᱵᱟ ᱞᱩᱜᱩ ᱟᱭᱳ ᱫᱟᱢ 50 ᱴᱟᱠᱟ ᱵᱟᱝ? ᱦᱮᱸ᱾ ᱧᱮᱞ ᱫᱟᱲᱮᱭᱟᱜ ᱠᱟᱱ ᱜᱮᱭᱟ ᱵᱚᱱ, ᱚᱱᱟ ᱠᱚ ᱫᱚᱠᱟᱱ ᱵᱟᱲᱟ ᱟᱠᱟᱫᱟ᱾ ᱫᱤᱥᱚᱢ ᱯᱮᱲᱟᱭᱳ ᱪᱟᱞ ᱟᱠᱚ ᱢᱮ, ᱫᱷᱚᱨᱚᱢ ᱫᱟᱲᱮ ᱫᱚ ᱜᱩᱱ ᱵᱤᱨᱤᱫ ᱫᱚ ᱟᱢ ᱴᱷᱮᱱ ᱠᱚ ᱥᱮᱴᱮᱨ ᱟᱠᱟᱱ᱾ ᱫᱟᱲᱮ ᱠᱚ ᱠᱟᱱ ᱜᱮᱭᱟ ᱯᱮ, ᱩᱱᱠᱩ ᱫᱚ ᱦᱟᱸᱜ ᱵᱚᱸᱜᱟ ᱵᱩᱨᱩ ᱠᱟᱛᱮ ᱠᱚ ᱟᱬᱜᱚᱜ ᱠᱟᱱᱟ ᱩᱱᱠᱩ ᱠᱚᱫᱚ᱾ ᱟᱨ ᱱᱚᱜᱼᱚ ᱱᱚᱝᱠᱟ ᱫᱷᱤᱨᱤ ᱠᱚ ᱦᱮᱱᱟᱜᱼᱟ ᱦᱚᱨ ᱠᱚ, ᱦᱟᱱᱛᱮ ᱫᱚ ᱫᱟᱲᱟᱝ ᱜᱮ ᱞᱟᱛᱟᱨ ᱧᱚᱜ ᱜᱮᱭᱟ᱾ ᱱᱤᱛᱚᱜ ᱫᱚ ᱦᱟᱸᱜ ᱞᱤᱧ ᱵᱩᱨᱩ ᱪᱮᱛᱟᱱ ᱠᱷᱚᱱ ᱞᱤᱧ ᱟᱬᱜᱚᱭᱮᱱᱟ ᱦᱟᱸᱜ᱾ ᱟᱨ ᱟᱫᱚ ᱱᱚᱜᱼᱚᱭ ᱱᱚᱝᱠᱟ ᱵᱷᱤᱰᱤᱭᱳ ᱪᱮᱫ ᱞᱮᱠᱟ ᱦᱟᱸᱜ ᱵᱚᱱ ᱧᱮᱞ ᱠᱮᱫᱟ, ᱚᱱᱟ ᱠᱚᱢᱮᱱᱴ ᱛᱟᱞᱟ ᱛᱮᱯᱮ ᱞᱟᱹᱭᱟᱹᱧᱟ᱾ ᱟᱨ ᱠᱩᱥᱤᱭᱟᱜ ᱠᱷᱟᱡ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱶᱛᱮ ᱵᱮᱞ ᱟᱭᱠᱚᱱ ᱦᱚᱸ ᱫᱟᱵᱟᱭ ᱛᱟᱵᱚᱱ ᱯᱮ, ᱛᱟᱠᱤ ᱡᱟᱵ ᱵᱷᱤ ᱵᱷᱤᱰᱤᱭᱳ ᱞᱤᱧ ᱟᱯᱞᱳᱰ, ᱥᱚᱵ ᱠᱷᱚᱱ ᱞᱟᱦᱟ ᱟᱯᱮ ᱴᱷᱮᱱ ᱛᱤᱭᱳᱜᱚᱜ᱾ ᱢᱟ ᱮᱱᱠᱷᱟᱱ ᱡᱚᱦᱟᱨ᱾